ᱡᱚᱦᱟᱨ ᱥᱟᱱᱟᱢ ᱠᱚ᱾ ᱛᱮᱦᱮᱧ ᱫᱚ ᱟᱨᱦᱚᱸ ᱩᱱᱤ ᱥᱩᱯᱨᱤᱢ ᱠᱳᱨᱴ ᱵᱟᱝᱞᱟᱫᱮᱥ ᱨᱤᱱᱤᱡ ᱮᱰᱵᱷᱳᱠᱮᱴ ᱥᱟᱦᱮᱵᱽ, ᱥᱟᱶᱛᱟ ᱫᱩᱞᱟᱹᱲᱤᱭᱟᱹ ᱢᱟᱱᱚᱛᱟᱱ ᱯᱨᱚᱵᱷᱟᱛ ᱴᱩᱰᱩ ᱜᱚᱢᱠᱮ ᱟᱹᱜᱩ ᱠᱟᱛᱮ ᱦᱮᱡ ᱦᱩᱭ ᱟᱠᱟᱱᱟ᱾ ᱩᱱᱤ ᱫᱚ ᱫᱷᱚᱨᱚᱢ ᱤᱫᱤ ᱠᱟᱛᱮ ᱜᱟᱯᱟᱞᱢᱟᱨᱟᱣ ᱨᱮ ᱢᱮᱱ ᱠᱮᱫᱟ ᱡᱮ ᱡᱤᱥᱩ ᱡᱟᱦᱮᱨ ᱡᱟᱦᱟᱸᱭ ᱠᱚᱠᱚ ᱛᱷᱟᱯᱚᱱ ᱮᱫᱟ, ᱚᱱᱟ ᱫᱚ ᱵᱟᱝ ᱞᱟᱹᱠᱛᱤ᱾ ᱟᱨᱦᱚᱸ ᱩᱱᱤ ᱫᱚ ᱫᱷᱚᱨᱚᱢ ᱤᱫᱤ ᱠᱟᱛᱮ ᱨᱟᱯᱟᱪᱟᱜ ᱨᱮ ᱠᱩᱞᱤ ᱠᱮᱫᱮ ᱠᱷᱟᱱ ᱥᱚᱞᱦᱮ ᱨᱮᱱᱟᱜ ᱠᱟᱛᱷᱟ ᱦᱚᱸᱭ ᱞᱟᱹᱭ ᱠᱮᱫᱟ᱾ ᱫᱮᱞᱟ ᱮᱱᱠᱷᱟᱱ ᱩᱱᱤ ᱪᱮᱫ ᱠᱚᱭ ᱢᱮᱱ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱟᱫᱚ ᱚᱱᱟ ᱫᱷᱚᱨᱚᱢ ᱤᱫᱤ ᱠᱟᱛᱮ ᱞᱟᱝ ᱪᱚᱨᱪᱟᱭᱮᱫ ᱛᱟᱦᱮᱸᱫ᱾ ᱟᱫᱚ ᱱᱤᱛᱚᱜ ᱧᱮᱞᱚᱜᱚᱜ ᱠᱟᱱᱟ ᱠᱤᱪᱷᱩ ᱠᱤᱪᱷᱩ ᱮᱞᱟᱠᱟ ᱨᱮ, ᱟᱸᱡᱚᱢ ᱠᱟᱛᱷᱟ, ᱤᱧᱟᱹᱜ ᱢᱮᱫ ᱛᱮᱫᱚ ᱵᱟᱹᱧ ᱧᱮᱞ ᱟᱠᱟᱫ, ᱟᱸᱡᱚᱢ ᱠᱟᱛᱷᱟ, ᱠᱷᱟᱱ ᱠᱤᱪᱷᱩ ᱠᱤᱪᱷᱩ ᱮᱞᱟᱠᱟ ᱨᱮ, ᱱᱚᱣᱟ ᱵᱷᱟᱨᱚᱛ ᱫᱤᱥᱚᱢ ᱨᱮ ᱡᱤᱥᱩ ᱡᱟᱦᱮᱨ ᱢᱮᱱᱛᱮ ᱠᱚ ᱵᱮᱨᱮᱫᱮᱜᱼᱟ᱾ ᱠᱷᱟᱱ ᱡᱤᱥᱩ ᱡᱟᱦᱮᱨ ᱫᱚ ᱚᱠᱟ ᱞᱮᱠᱟ? ᱟᱠᱚᱣᱟᱜ ᱢᱟ ᱦᱟᱱᱛᱮ ᱨᱮ ᱪᱟᱨᱪ ᱢᱮᱱᱟᱜᱼᱟ, ᱟᱨ ᱱᱚᱛᱮ ᱨᱮ ᱡᱤᱥᱩ ᱡᱟᱦᱮᱨ ᱦᱚᱸ ᱵᱮᱨᱮᱫ ᱨᱮᱱᱟᱜ ᱠᱚ ᱠᱩᱨᱩᱢᱩᱴᱩ ᱟᱠᱟᱫᱼᱟ᱾ ᱚᱞᱨᱮᱰᱤ ᱠᱤᱪᱷᱩ ᱜᱟᱱ ᱫᱚ ᱦᱚᱭᱛᱳ ᱠᱚ ᱵᱮᱨᱮᱫ ᱟᱠᱟᱫᱼᱟ᱾ ᱮᱱᱠᱷᱟᱱ ᱱᱚᱣᱟ ᱤᱫᱤ ᱠᱟᱛᱮ ᱡᱟᱦᱟᱱᱟᱜ ᱵᱤᱱ ᱢᱮᱱᱟ? ᱚᱱᱟᱛᱮ ᱛᱷᱚᱲᱟ ᱜᱟᱱ ᱞᱟᱦᱟᱧ ᱢᱮᱱ ᱠᱮᱫᱟ ᱡᱮ ᱥᱟᱫᱷᱤᱱᱚᱛᱟ ᱥᱮ ᱟᱵᱚᱣᱟᱜ ᱫᱷᱚᱨᱚᱢ ᱨᱮᱭᱟᱜ ᱵᱤᱥᱚᱭ ᱫᱚ ᱟᱨ ᱢᱤᱫ ᱦᱚᱲ ᱠᱚᱥᱴᱚᱭ ᱧᱟᱢ ᱟᱨ ᱮᱴᱟᱜ ᱫᱷᱚᱨᱚᱢ ᱨᱮᱱ, ᱱᱚᱣᱟ ᱫᱚ ᱵᱟᱝ ᱞᱟᱹᱠᱛᱤᱭᱟ᱾ ᱟᱨ ᱛᱮᱦᱮᱧ ᱡᱟᱦᱮᱨ ᱛᱷᱟᱱ ᱦᱤᱥᱟᱹᱵ ᱛᱟᱦᱮᱸ ᱠᱟᱱᱟ ᱦᱚᱭᱛᱳ ᱢᱟᱨᱮ ᱦᱚᱨᱟ ᱨᱮᱱ ᱦᱚᱲᱟᱜ, ᱱᱤᱛᱚᱜ ᱱᱟᱣᱟ ᱦᱚᱨᱟ ᱨᱮᱱ ᱦᱚᱲ ᱡᱩᱫᱤ ᱠᱚ ᱢᱮᱱᱮᱫ ᱠᱷᱟᱡ ᱡᱮ ᱡᱤᱥᱩ ᱡᱟᱦᱮᱨ, ᱱᱚᱣᱟ ᱫᱚ ᱯᱟᱥᱮᱡ ᱵᱟᱝ ᱴᱷᱤᱠᱟ ᱤᱧᱟᱹᱜ ᱦᱩᱫᱤᱥ ᱫᱚ᱾ ᱮᱱᱛᱮᱫ ᱠᱟᱨᱚᱱ ᱵᱟᱝᱞᱟᱫᱮᱥ ᱨᱮᱦᱚᱸ ᱱᱚᱝᱠᱟᱱᱟᱜ ᱢᱤᱫᱴᱮᱱ ᱜᱷᱚᱴᱚᱱᱟ ᱜᱷᱚᱴᱟᱣ ᱞᱮᱱᱟ᱾ ᱛᱤᱱᱟᱹᱜ ᱟᱸᱴ ᱥᱟᱹᱨᱤᱭᱟᱜ ᱠᱟᱱᱟ ᱚᱱᱟ ᱫᱚ ᱟᱹᱰᱤ 100% ᱫᱚ ᱵᱟᱹᱧ ᱢᱮᱱ ᱫᱟᱲᱮᱭᱟᱜᱼᱟ, ᱠᱟᱨᱚᱱ ᱤᱧ ᱫᱚ ᱵᱟᱹᱧ ᱪᱟᱞᱟᱣ ᱠᱟᱱᱟ ᱚᱸᱰᱮ ᱫᱚ᱾ ᱛᱚ ᱚᱠᱟᱴᱟᱜ ᱨᱟᱯᱟᱡᱽ ᱦᱩᱭ ᱞᱮᱱ ᱡᱮ ᱢᱟᱹᱡᱷᱤ ᱛᱷᱟᱱ ᱨᱮ ᱠᱨᱩᱥ ᱠᱚ ᱵᱤᱫ ᱞᱮᱫᱟ᱾ ᱟᱪᱪᱷᱟ᱾ ᱟᱫᱚ ᱚᱱᱟ ᱚᱠᱛᱮ ᱨᱮᱦᱚᱸ ᱤᱧ ᱦᱚᱧ ᱢᱮᱱ ᱞᱮᱫᱟ ᱡᱮ ᱟᱥᱚᱞᱮ ᱱᱚᱣᱟ ᱫᱚ ᱴᱷᱤᱠ ᱠᱟᱹᱢᱤ ᱫᱚ ᱵᱟᱝ ᱠᱟᱱᱟ᱾ ᱚᱱᱟ ᱤᱭᱟᱹᱛᱮ ᱤᱧ ᱫᱩᱧ ᱢᱮᱱᱟ ᱡᱮ ᱟᱢᱟᱜ ᱫᱷᱚᱨᱚᱢ ᱚᱠᱟ ᱴᱷᱮᱡ, ᱚᱸᱰᱮ ᱜᱮ ᱫᱚᱦᱚ ᱠᱟᱜ ᱢᱮ᱾ ᱚᱸᱰᱮ ᱜᱮ ᱫᱚᱦᱚ ᱠᱟᱜ ᱢᱮ᱾ ᱟᱢ ᱫᱚ ᱮᱴᱟᱜ ᱫᱷᱚᱨᱚᱢ ᱨᱮᱫᱚ ᱟᱞᱚᱢ ᱤᱱᱴᱟᱨᱯᱷᱮᱭᱟᱨᱟ, ᱟᱞᱚᱢ ᱦᱚᱥᱛᱚᱠᱷᱮᱯᱟ᱾ ᱟᱨ ᱱᱚᱜᱼᱚ ᱱᱚᱛᱮᱧ ᱢᱮᱱ ᱠᱮᱭᱟ ᱡᱮ ᱛᱮᱦᱮᱧ ᱡᱤᱥᱩ ᱡᱟᱦᱮᱨ ᱫᱚ ᱚᱠᱟᱴᱟᱜ ᱛᱮᱢ ᱢᱤᱱᱤᱝ ᱦᱚᱪᱚᱭᱮᱫᱟ? ᱵᱟᱝ, ᱤᱥᱟᱹᱭ ᱫᱷᱚᱨᱚᱢ ᱨᱮ ᱟᱭᱢᱟ ᱩᱛᱟᱹᱨ ᱵᱤᱥᱚᱭ ᱠᱚ ᱢᱮᱱᱟᱜᱼᱟ, ᱚᱱᱟ ᱠᱚ ᱱᱤᱭᱮ ᱜᱮ ᱪᱟᱞᱟᱜ ᱢᱮ ᱟᱢ ᱦᱚᱸ᱾ ᱱᱤᱛ ᱡᱚᱠᱷᱚᱱ ᱜᱮ ᱱᱚᱣᱟ ᱠᱚ ᱟᱢᱮᱢ ᱟᱹᱜᱩᱭᱟ, ᱛᱚᱠᱷᱚᱱ ᱫᱚ ᱦᱩᱭᱩᱜ ᱠᱟᱱᱟ ᱥᱚᱢᱟᱡᱽ ᱨᱮ ᱟᱨᱦᱚᱸ ᱢᱤᱫᱴᱮᱱ ᱵᱤᱥᱨᱤᱝᱠᱷᱚᱞᱟ ᱡᱟᱱᱟᱢᱚᱜ᱾ ᱚᱱᱟ ᱤᱭᱟᱹᱛᱮ ᱤᱧᱟᱹᱜ ᱠᱟᱛᱷᱟ ᱫᱚ ᱦᱩᱭᱩᱜ ᱠᱟᱱᱟ, ᱟᱢᱟᱜ ᱫᱷᱚᱨᱚᱢ ᱛᱤᱱᱟᱹᱜ ᱦᱟᱹᱵᱤᱡ ᱢᱮᱱᱟᱜᱼᱟ, ᱛᱤᱱᱟᱹᱜ ᱵᱟᱣᱩᱱᱰᱟᱨᱤ ᱠᱟᱱ ᱛᱟᱢᱟ, ᱚᱸᱰᱮ ᱜᱮ ᱤᱱᱟᱹ ᱫᱷᱟᱹᱵᱤᱡ ᱜᱮ ᱛᱟᱦᱮᱱ᱾ ᱛᱟᱦᱮᱱ ᱢᱮ᱾ ᱟᱫᱚ ᱤᱧᱟᱹᱜ ᱠᱟᱛᱷᱟ ᱫᱚ ᱚᱱᱟ ᱠᱟᱱᱟ᱾ ᱟᱪᱪᱷᱟ, ᱵᱟᱣᱩᱱᱰ ᱛᱟᱦᱮᱸᱢ ᱞᱟᱹᱭᱮᱜᱼᱟ, ᱛᱚ ᱵᱟᱣᱩᱱᱰ ᱫᱚ ᱡᱮᱢᱚᱱ ᱤᱥᱟᱭ ᱫᱷᱚᱨᱚᱢ ᱡᱟᱦᱟᱸᱭ ᱠᱚ ᱯᱟᱞᱚᱱᱮᱫᱼᱟ, ᱠᱷᱟᱱ ᱩᱱᱠᱩ ᱠᱤ ᱱᱚᱣᱟ ᱵᱟᱦᱟ ᱡᱟᱦᱟᱸ ᱢᱮᱱᱟᱜᱼᱟ, ᱥᱚᱦᱨᱟᱭ ᱡᱟᱦᱟᱸ ᱢᱮᱱᱟᱜᱼᱟ, ᱩᱱᱠᱩ ᱤᱥᱟᱭ ᱠᱚᱣᱟᱜ ᱢᱟ ᱟᱞᱟᱫᱟ ᱫᱷᱚᱨᱚᱢ ᱢᱮᱱᱟᱜᱼᱟ, ᱟᱨ ᱫᱷᱚᱨᱚᱢ ᱨᱮ ᱟᱞᱟᱫᱟ ᱞᱮᱠᱟ ᱟᱠᱚᱣᱟᱜ ᱞᱟᱠᱪᱟᱨ ᱢᱮᱱᱟᱜ ᱛᱟᱠᱚᱣᱟ, ᱠᱟᱞᱪᱟᱨ ᱢᱮᱱᱟᱜ ᱛᱟᱠᱚᱣᱟ, ᱢᱮᱱᱠᱷᱟᱱ ᱱᱚᱣᱟ ᱠᱤ ᱵᱟᱦᱟᱜ ᱠᱟᱱᱟ ᱠᱚ, ᱥᱚᱦᱨᱟᱭᱚᱜ ᱠᱟᱱᱟ ᱠᱚ, ᱥᱟᱠᱨᱟᱛᱚᱜ ᱠᱟᱱᱟ ᱠᱚ, ᱱᱚᱜᱼᱚ ᱱᱚᱝᱠᱟᱱ ᱱᱚᱣᱟ ᱨᱮᱠᱤ ᱚᱱᱟ ᱫᱷᱚᱨᱚᱢ ᱨᱮ ᱢᱮᱱᱟᱜᱼᱟ? ᱱᱚᱣᱟ ᱡᱟᱭᱜᱟ ᱨᱮᱫᱚ ᱱᱚᱝᱠᱟ ᱠᱟᱱᱟ, ᱱᱚᱜᱼᱚ ᱱᱚᱰᱮ ᱜᱮ ᱵᱮᱠᱠᱷᱟ ᱫᱚ ᱵᱷᱩᱞ ᱦᱩᱭᱩᱜ ᱠᱟᱱᱟ᱾ ᱤᱧᱟᱹᱜ ᱵᱟᱰᱟᱭ ᱨᱮᱫᱚ ᱦᱩᱭᱩᱜ ᱠᱟᱱᱟ, ᱱᱤᱛᱚᱜ ᱫᱚ ᱡᱤᱥᱩ ᱢᱟᱹᱥᱤᱭᱟᱜ ᱡᱟᱱᱟᱢ, ᱚᱠᱟ ᱫᱚ ᱠᱚ ᱢᱮᱱᱮᱫ ᱠᱟᱱ ᱢᱟᱨᱟᱝ ᱫᱤᱱ, ᱵᱚᱲᱚ ᱫᱤᱱ, ᱢᱮᱨᱤ ᱠᱷᱨᱤᱥᱴᱢᱟᱥ᱾ ᱦᱮᱸ, ᱦᱮᱸ, ᱦᱮᱸ᱾ ᱛᱟᱦᱞᱮ ᱱᱚᱣᱟ ᱠᱚ ᱫᱤᱱ ᱫᱚ ᱵᱚᱞᱮ ᱢᱤᱫᱴᱮᱱ ᱨᱟᱹᱥᱠᱟᱹᱣᱟᱱᱟᱜ ᱠᱟᱱᱟ᱾ ᱟᱨ ᱦᱩᱭᱩᱜ ᱠᱟᱱᱟ, ᱚᱱᱮ ᱵᱟᱠᱚ ᱢᱮᱱᱟ ᱡᱮ 25 ᱛᱟᱹᱨᱤᱠᱷ ᱠᱷᱚᱱ ᱮᱦᱚᱵ ᱮᱱᱟ, 24 ᱛᱟᱹᱨᱤᱠᱷ ᱠᱷᱚᱱ ᱩᱱᱠᱩᱣᱟᱜ ᱮᱦᱚᱵ ᱮᱱᱟ, ᱦᱟᱱᱛᱮ 31 ᱛᱟᱹᱨᱤᱠᱷ ᱦᱟᱹᱵᱤᱡ ᱰᱤᱥᱮᱢᱵᱚᱨ᱾ ᱟᱨ ᱱᱚᱣᱟ ᱫᱚ ᱢᱤᱫᱴᱮᱱ ᱞᱚᱢᱵᱟ ᱥᱚᱢᱚᱭ ᱠᱟᱱᱟ᱾ ᱟᱨ ᱩᱱ ᱥᱚᱢᱚᱭ ᱫᱚ ᱤᱥᱟᱹᱭ ᱨᱮᱱ ᱫᱚ ᱠᱷᱟᱹᱞᱤ ᱥᱚᱨᱦᱟᱭ, ᱢᱟᱱᱮ ᱚᱱᱮ ᱧᱮᱞᱚᱜᱚᱜ ᱠᱟᱱᱟ, ᱥᱟᱱᱛᱟᱞᱤ ᱛᱮᱫᱚ ᱠᱚ ᱢᱮᱛᱟᱜᱼᱟ ᱜᱟᱫᱚᱭ, ᱵᱟᱝ? ᱜᱟᱫᱚᱭ ᱠᱚ ᱪᱟᱞᱟᱜ ᱠᱟᱱᱟ᱾ ᱩᱱ ᱥᱚᱢᱚᱭ ᱫᱚ ᱪᱮᱫ ᱠᱚ ᱪᱤᱠᱟᱹᱭᱮᱫᱟ? ᱥᱮᱨᱮᱧ ᱫᱟᱠᱚ ᱥᱚᱨᱦᱟᱭ ᱨᱟᱹᱲ ᱛᱮ᱾ ᱥᱚᱨᱦᱟᱭ ᱨᱟᱹᱲ ᱛᱮᱠᱚ ᱥᱮᱨᱮᱧ ᱮᱫᱟ, ᱟᱠᱚᱣᱟᱜ ᱫᱷᱚᱨᱚᱢ ᱠᱚ ᱯᱨᱚᱪᱟᱨ ᱮᱫᱟ᱾ ᱪᱮᱫᱟᱜ ᱢᱟᱨᱟᱝ ᱫᱤᱱ ᱦᱩᱭᱱᱟ, ᱚᱱᱟ ᱠᱚᱠᱚ ᱵᱟᱰᱟᱭ ᱦᱚᱪᱚᱭᱮᱫᱟ᱾ ᱟᱪᱪᱷᱟ᱾ ᱢᱳᱴ ᱠᱟᱛᱷᱟ ᱦᱩᱭᱩᱜ ᱠᱟᱱᱟ, ᱟᱠᱚᱣᱟᱜ ᱚᱠᱟᱴᱟᱜ ᱤᱥᱟᱹᱭ ᱫᱷᱚᱨᱚᱢ ᱨᱮᱭᱟᱜ ᱵᱤᱥᱚᱭ ᱠᱟᱱ, ᱱᱚᱣᱟ ᱠᱚ ᱯᱨᱚᱪᱟᱨ ᱮᱫᱟ ᱚᱱᱟ ᱚᱠᱛᱮ ᱨᱮ᱾ ᱟᱨᱦᱚᱸ ᱵᱚ ᱧᱮᱞᱟ, ᱵᱟᱦᱟ ᱫᱚ ᱛᱤᱱ ᱡᱚᱠᱷᱮᱡ ᱠᱚ ᱠᱚᱨᱟᱣ ᱮᱫᱟ? ᱡᱚᱠᱷᱚᱱ ᱚᱱᱮ ᱵᱟᱠᱚ ᱢᱮᱱᱟ ᱯᱩᱱᱚᱨᱩᱛᱛᱷᱟᱱ, ᱵᱟᱝᱞᱟ ᱛᱮᱫᱚ ᱯᱩᱱᱚᱨᱩᱛᱛᱷᱟᱱ, ᱡᱤᱥᱩᱭ ᱡᱤᱣᱮᱫ ᱵᱮᱨᱮᱫ ᱮᱱ, ᱩᱱ ᱚᱠᱛᱮ ᱨᱮᱫᱚ ᱦᱩᱭᱩᱜ ᱠᱟᱱᱟ ᱯᱨᱚᱠᱨᱤᱛᱤ ᱥᱟᱛᱮ ᱩᱱ ᱥᱚᱢᱚᱭ ᱵᱟᱦᱟ ᱦᱚᱸ ᱦᱩᱭᱩᱜ ᱠᱟᱱᱟ᱾ ᱟᱨ ᱚᱱᱟ ᱚᱠᱛᱮ ᱨᱮᱜᱮ ᱧᱮᱞᱚᱜᱚᱜ ᱠᱟᱱᱟ ᱚᱠᱟᱴᱟᱜ ᱵᱟᱦᱟ ᱢᱟᱨᱮ ᱦᱚᱨᱟ ᱨᱮᱱ ᱠᱚ ᱢᱟᱱᱟᱣᱮᱫ ᱠᱟᱱ, ᱚᱱᱟ ᱚᱠᱛᱮ ᱨᱮᱜᱮ ᱠᱤᱱᱛᱩ ᱧᱮᱞᱚᱜᱚᱜ ᱠᱟᱱᱟ ᱡᱮ ᱱᱩᱠᱩ ᱤᱥᱟᱹᱭ ᱦᱚᱲ ᱦᱚᱸᱠᱚ ᱢᱮᱱᱫᱟ, "ᱛᱟᱦᱞᱮ ᱵᱟᱦᱟ ᱥᱤᱡᱤᱱ ᱠᱟᱱᱟ, ᱡᱤᱥᱩ ᱢᱟᱹᱥᱤ ᱡᱤᱣᱮᱫ ᱵᱮᱨᱮᱫ ᱮᱱ ᱛᱟᱞᱮᱭᱟ, ᱡᱤᱣᱮᱫ ᱵᱮᱨᱮᱫ ᱮᱱᱟᱭ, ᱚᱱᱟ ᱤᱭᱟᱹᱛᱮ ᱦᱩᱭᱩᱜ ᱠᱟᱱᱟ ᱱᱚᱣᱟ ᱵᱟᱦᱟ ᱯᱚᱨᱚᱵᱽ ᱟᱞᱮ ᱦᱚᱸᱞᱮ ᱢᱟᱱᱟᱣᱟ᱾" ᱢᱟᱱᱮ ᱵᱮᱠᱠᱷᱟ ᱫᱚ ᱛᱷᱚᱲᱟ ᱡᱩᱫᱟᱹ ᱧᱚᱜ, ᱵᱮᱠᱠᱷᱟ ᱫᱚ ᱦᱩᱭᱩᱜ ᱠᱟᱱᱟ, ᱱᱩᱠᱩ ᱫᱚ ᱵᱟᱦᱟ ᱡᱚᱠᱷᱚᱱ ᱢᱟᱨᱮ ᱦᱚᱨᱟ ᱨᱮᱱ, ᱛᱚᱠᱷᱚᱱ ᱫᱚᱠᱚ ᱢᱟᱴᱷ ᱨᱮ ᱥᱮ ᱢᱤᱫᱴᱮᱡ ᱡᱟᱭᱜᱟ ᱨᱮ ᱪᱟᱞᱟᱣ ᱠᱟᱛᱮ ᱢᱤᱫᱴᱮᱱ ᱯᱩᱡᱟᱹ ᱮᱢᱚᱜ ᱦᱩᱭᱩᱜ ᱠᱟᱱᱟ᱾ ᱵᱟᱝ, ᱟᱨ ᱱᱩᱠᱩ ᱫᱚ ᱦᱩᱭᱩᱜ ᱠᱟᱱᱟ ᱜᱤᱨᱡᱟᱹ ᱠᱟᱛᱮ ᱠᱚ ᱵᱟᱦᱟᱭᱮᱫᱟ᱾ ᱟᱪᱪᱷᱟ᱾ ᱢᱟᱱᱮ ᱵᱤᱥᱚᱭ ᱫᱚ ᱦᱩᱭᱩᱜ ᱠᱟᱱᱟ ᱱᱚᱜᱼᱚ ᱱᱚᱝᱠᱟᱱᱟᱜ ᱡᱟᱭᱜᱟ ᱨᱮ ᱦᱤᱡᱩᱜ ᱠᱟᱱᱟ᱾ ᱱᱤᱛ ᱫᱚ ᱦᱩᱭᱩᱜ ᱠᱟᱱᱟ ᱵᱷᱟᱸᱰᱟᱱ ᱨᱮ, ᱱᱤᱛ ᱫᱚᱠᱚ ᱤᱥᱟᱹᱭ ᱠᱚᱫᱚ ᱠᱚ ᱢᱮᱱᱫᱟ ᱡᱮ ᱟᱵᱚ ᱫᱚ ᱵᱟᱵᱚ ᱠᱩᱴᱟᱹᱢ ᱠᱚᱣᱟ᱾ ᱟᱨ ᱵᱮᱼᱤᱥᱟᱹᱭ ᱠᱚᱫᱚ ᱠᱚ ᱢᱮᱱᱫᱟ ᱟᱵᱚ ᱫᱚᱵᱚ ᱠᱩᱴᱟᱹᱢ ᱠᱚᱣᱟ᱾ ᱚᱱᱟ ᱫᱚ ᱥᱮᱫᱟᱭ ᱠᱷᱚᱱ ᱡᱟᱦᱟᱸ ᱠᱤᱱᱛᱩ ᱞᱮᱠᱟ ᱵᱷᱟᱸᱰᱟᱱ ᱡᱮ ᱪᱟᱵᱟᱣ ᱠᱟᱱᱟ ᱥᱮ ᱮᱴᱟᱜ ᱡᱮ ᱪᱟᱵᱟᱣ ᱠᱟᱱᱟ, ᱚᱱᱠᱟ ᱫᱚ ᱵᱟᱝ᱾ ᱚᱠᱚᱭ ᱠᱚ ᱥᱟᱱᱛᱟᱞ ᱥᱚᱢᱟᱡᱽ ᱨᱮᱱ ᱠᱟᱱᱟ ᱠᱚ, ᱩᱱᱠᱩ ᱦᱚᱸᱠᱚ ᱤᱭᱟᱹᱭᱮᱫᱟ, ᱠᱤᱱᱛᱩ ᱩᱱᱠᱩ ᱫᱚ ᱤᱥᱟᱹᱭ ᱥᱮᱫ ᱞᱮᱠᱟ ᱛᱮᱠᱚ ᱢᱮᱱᱫᱟ, ᱟᱠᱚ ᱥᱮᱫ ᱛᱮᱠᱚ ᱢᱮᱱᱫᱟ, "ᱟᱞᱮ ᱫᱚ ᱱᱚᱣᱟ ᱫᱚ ᱥᱚᱦᱨᱟᱭ ᱞᱮ ᱯᱟᱞᱚᱱᱟ, ᱱᱚᱣᱟ ᱫᱚ ᱵᱟᱦᱟ ᱞᱮ ᱯᱟᱞᱚᱱᱟ᱾" ᱠᱤᱱᱛᱩ ᱱᱚᱰᱮ ᱫᱚ ᱠᱚᱱᱯᱷᱞᱤᱠᱴ ᱫᱚ ᱦᱩᱭᱩᱜ ᱠᱟᱱᱟ, ᱟᱵᱚᱨᱮᱱ ᱦᱚᱲ ᱥᱮ ᱟᱵᱚ ᱠᱚ ᱛᱷᱚᱲᱟ ᱵᱷᱩᱞ ᱵᱮᱠᱠᱷᱟ ᱵᱚ ᱟᱹᱜᱩᱭᱮᱫᱟ᱾ ᱠᱤᱱᱛᱩ ᱱᱚᱰᱮ ᱫᱚ ᱛᱚᱨᱠᱚ ᱨᱮᱭᱟᱜ, ᱵᱤᱛᱚᱨᱠᱚ ᱨᱮᱭᱟᱜ, ᱨᱟᱯᱟᱡᱚᱜ ᱨᱮᱭᱟᱜ ᱡᱟᱭᱜᱟ ᱫᱚ ᱵᱟᱝ ᱵᱟᱝ ᱠᱟᱱᱟ᱾ ᱟᱡ ᱟᱭᱟᱜ ᱥᱮᱫ ᱛᱮ ᱟᱡ ᱮ ᱤᱭᱟᱹᱭᱮᱫᱟ᱾ ᱱᱚᱣᱟ ᱱᱤᱛ ᱡᱩᱫᱤ ᱵᱚ ᱢᱮᱱ ᱠᱷᱟᱡ ᱥᱚᱨᱦᱟᱭ, ᱩᱱ ᱥᱚᱢᱚᱭ ᱫᱚ ᱢᱚᱬᱮ ᱢᱟᱦᱟ ᱥᱚᱨᱦᱟᱭ, ᱵᱟᱝ? ᱱᱤᱛᱚᱜ ᱦᱚᱸ ᱢᱚᱬᱮ ᱢᱟᱦᱟ ᱜᱮ ᱢᱚᱬᱮ ᱢᱟᱦᱟ ᱜᱮ᱾ ᱱᱤᱛᱚᱜ ᱜᱮ᱾ ᱟᱫᱚ ᱱᱤᱛᱚᱜ ᱤᱥᱟᱹᱭ ᱦᱚᱲᱟᱜ ᱦᱚᱸ ᱧᱮᱞᱚᱜ ᱠᱟᱱᱟ, ᱚᱸᱰᱮ ᱫᱚ ᱞᱟᱹᱴᱩ ᱢᱤᱫᱴᱮᱱ ᱢᱟᱦᱟ ᱠᱟᱱᱟ᱾ ᱩᱱᱠᱩ ᱠᱚ ᱢᱮᱱᱫᱟ, "ᱛᱟᱦᱞᱮ ᱱᱚᱣᱟ ᱜᱮ ᱟᱞᱮᱭᱟᱜ ᱫᱚ ᱥᱚᱨᱦᱟᱭ᱾" ᱟᱫᱚ ᱱᱚᱣᱟ ᱡᱟᱭᱜᱟ ᱨᱮᱫᱚ ᱦᱩᱭᱩᱜ ᱠᱟᱱᱟ, ᱤᱧ ᱫᱚᱧ ᱢᱮᱱ ᱠᱮᱭᱟ, ᱚᱱᱮ ᱵᱟᱹᱧ ᱢᱮᱱᱫᱟ ᱵᱟᱣᱩᱱᱰᱟᱨᱤ, ᱟᱡ ᱚᱠᱟᱴᱟᱜ ᱮ ᱠᱩᱥᱤᱭᱟᱜ ᱠᱟᱱᱟ ᱚᱱᱠᱟᱭ ᱫᱟᱭ᱾ ᱴᱷᱤᱠ ᱜᱮᱭᱟ, ᱱᱚᱰᱮ ᱛᱚ ᱤᱧᱟᱹᱜ ᱟᱯᱚᱛᱛᱤ ᱫᱚ ᱛᱟᱦᱮᱸ ᱨᱮᱭᱟᱜ ᱡᱟᱹᱨᱩᱲ ᱫᱚ ᱵᱟᱹᱱᱩᱜ᱾ ᱡᱟᱹᱨᱩᱲ ᱫᱚ ᱵᱟᱝ ᱠᱟᱱᱟ᱾ ᱵᱟᱝ ᱠᱟᱱᱟ᱾ ᱱᱩᱠᱩ ᱱᱚᱱ ᱤᱥᱟᱹᱭ ᱠᱚ ᱡᱟᱦᱟᱸᱭ ᱠᱚ ᱢᱮᱱᱟᱜ, ᱱᱩᱠᱩ ᱠᱚ ᱢᱮᱱᱟ, ᱟᱞᱮᱭᱟᱜ ᱡᱟᱦᱟᱸ ᱢᱮᱱᱟᱜ ᱢᱟᱨᱟᱝ ᱵᱩᱨᱩ, ᱡᱟᱦᱮᱨ ᱵᱚᱸᱜᱟ ᱥᱟᱱᱛᱟᱲ ᱠᱚ, ᱱᱩᱠᱩ ᱢᱟ ᱟᱞᱮᱭᱟᱜ ᱦᱚᱸᱠᱚ ᱨᱮᱡᱮᱫ ᱞᱮᱭᱟ, ᱟᱠᱚᱣᱟᱜ ᱢᱟ ᱢᱮᱱᱟᱜ ᱜᱮ᱾ ᱢᱟᱱᱮ ᱤᱥᱟᱹᱭ ᱠᱚ ᱟᱠᱚᱣᱟᱜ ᱢᱟ ᱢᱮᱱᱟᱜ ᱜᱮ, ᱢᱮᱱᱠᱷᱟᱱ ᱱᱚᱛᱮᱱᱟᱜ ᱦᱚᱸᱠᱚ ᱨᱮᱡᱮᱫ ᱞᱮᱭᱟ᱾ ᱨᱮᱡᱮᱫ ᱞᱮᱭᱟ ᱢᱟᱱᱮ ᱫᱚ ᱪᱮᱫ? ᱵᱷᱟᱨᱚᱛ ᱫᱤᱥᱚᱢ ᱨᱮ ᱡᱟᱦᱟᱸ ᱞᱮᱠᱟ ᱢᱮᱱᱟᱜᱼᱟ, ᱦᱟᱹᱴᱤᱧ ᱡᱟᱦᱟᱸ ᱡᱩᱲᱩ ᱢᱮᱱᱟᱜᱼᱟ, ᱡᱟᱹᱥᱛᱤ ᱠᱟᱭᱛᱮ ᱱᱚᱣᱟ ᱡᱩᱲᱩ ᱠᱷᱟᱹᱛᱤᱨ ᱱᱚᱝᱠᱟᱜ ᱠᱟᱱᱟ᱾ ᱡᱟᱦᱟᱸᱭ ᱠᱚ ᱟᱹᱫᱤᱵᱟᱹᱥᱤ ᱠᱟᱱᱟ, ᱯᱨᱟᱠᱨᱤᱛᱤᱠ ᱯᱩᱡᱚᱠ ᱠᱟᱱᱟ ᱠᱚ, ᱟᱫᱚ ᱢᱮᱱᱮᱫᱼᱟ ᱠᱚ, ᱱᱩᱠᱩ ᱫᱚ ᱫᱟᱨᱮ ᱫᱷᱤᱨᱤ ᱨᱮ ᱵᱚᱸᱜᱟᱜ ᱦᱚᱲ ᱠᱟᱱᱟ ᱠᱚ᱾ ᱱᱚᱰᱮ ᱡᱩᱲᱩ ᱠᱚ ᱮᱢᱟ ᱠᱚ ᱠᱟᱱᱟ, ᱴᱨᱟᱭᱤᱵᱽ ᱡᱟᱦᱟᱸ ᱢᱮᱱᱟᱜ ᱠᱚᱣᱟ, ᱩᱱᱠᱩᱣᱟᱜ ᱟᱞᱟᱫᱟ ᱡᱩᱲᱩ ᱢᱮᱱᱟᱜᱼᱟ᱾ ᱮᱱᱠᱷᱟᱱ ᱦᱟᱱᱠᱩ ᱢᱟ ᱯᱨᱟᱠᱨᱤᱛᱤᱠ ᱯᱩᱡᱚᱠ ᱵᱟᱝ ᱠᱟᱱᱟ ᱠᱚ, ᱮᱱᱠᱷᱟᱱ ᱱᱚᱰᱮ ᱫᱚ ᱩᱱᱠᱩ ᱫᱚ ᱡᱩᱲᱩ ᱟᱞᱚᱯᱮ ᱮᱢᱟ ᱠᱚᱣᱟ᱾ ᱱᱤᱛᱚᱜ ᱱᱚᱣᱟ, ᱥᱮᱫᱟᱭ ᱫᱚ ᱚᱱᱠᱟ ᱨᱟᱯᱟᱪᱟᱜ ᱫᱚ ᱵᱟᱝ ᱠᱟᱱᱟ, ᱵᱟᱭ ᱛᱟᱦᱮᱸ ᱠᱟᱱᱟ, ᱢᱮᱱᱠᱷᱟᱱ ᱱᱤᱛᱚᱜ ᱱᱚᱣᱟ ᱥᱤᱨᱡᱟᱹᱣ ᱟᱠᱟᱱᱟ᱾ ᱟᱥᱚᱞ ᱫᱚ ᱦᱩᱭᱩᱜ ᱠᱟᱱᱟ ᱠᱟᱞᱪᱟᱨ ᱚᱠᱟᱴᱟᱜ ᱵᱚ ᱟᱹᱜᱩᱭᱮᱫ ᱠᱟᱱ, ᱵᱟᱝ? ᱱᱤᱛᱚᱜ ᱵᱚ ᱧᱮᱞ ᱠᱮᱭᱟ, ᱟᱵᱚ ᱡᱚᱠᱷᱚᱱ ᱵᱟᱯᱞᱟ ᱦᱩᱭᱩᱜ ᱠᱟᱱᱟ, ᱵᱟᱝ? ᱟᱵᱚᱣᱟᱜ ᱨᱟᱭᱵᱟᱨ ᱠᱷᱚᱱ ᱮᱦᱚᱵ ᱠᱟᱛᱮ, ᱵᱟᱝ? ᱧᱮᱯᱮᱞ ᱠᱷᱚᱱ ᱮᱦᱚᱵ ᱠᱟᱛᱮ, ᱚᱯᱚᱞ ᱠᱷᱚᱱ ᱮᱦᱚᱵ ᱠᱟᱛᱮ, ᱱᱚᱣᱟ ᱠᱚᱫᱚ ᱠᱤᱱᱛᱩ ᱡᱚᱛᱚ ᱦᱚᱲᱟᱜ ᱜᱮ ᱢᱮᱱᱟᱜᱼᱟ᱾ ᱥᱚᱢᱟᱱ ᱜᱮᱭᱟ, ᱱᱤᱛᱚᱜ ᱥᱚᱢᱟᱱ ᱜᱮᱭᱟ, ᱵᱟᱝ? ᱱᱤᱛ ᱫᱚ ᱧᱮᱞᱚᱜᱚᱜ ᱠᱟᱱᱟ ᱡᱮ ᱵᱟᱯᱞᱟ, ᱚᱠᱚᱭ ᱠᱚ ᱱᱟᱣᱟ ᱦᱚᱨᱟ ᱨᱮᱱ, ᱩᱱᱠᱩ ᱫᱚ ᱜᱤᱫᱤ ᱚᱲᱟᱜ ᱨᱮ᱾ ᱟᱨ ᱚᱠᱚᱭ ᱠᱚ ᱧᱮᱞᱚᱜ ᱠᱟᱱᱟ ᱢᱟᱨᱮ ᱦᱚᱨᱟ ᱨᱮᱱ, ᱩᱱᱠᱩ ᱫᱚ ᱫᱟᱹᱣᱲᱟᱹ ᱨᱮ, ᱵᱟᱝ? ᱮᱢᱚᱱ ᱠᱤ ᱧᱮᱞᱚᱜᱚᱜ ᱠᱟᱱᱟ ᱠᱤᱪᱷᱩ ᱦᱚᱲ ᱫᱚ ᱱᱤᱛᱚᱜ ᱜᱤᱫᱤ ᱚᱲᱟᱜ ᱨᱮ ᱵᱟᱯᱞᱟ ᱠᱟᱛᱮ ᱟᱨᱦᱚᱸ ᱢᱟᱱᱮ ᱵᱟᱨᱦᱮ ᱨᱮ ᱤᱥᱟᱭ ᱨᱮᱦᱚᱸ ᱱᱚᱣᱟ ᱡᱤᱱᱤᱥ ᱢᱮᱱᱟᱜᱼᱟ᱾ ᱢᱮᱱᱟᱜᱼᱟ᱾ ᱟᱫᱚ ᱢᱩᱞ ᱡᱟᱭᱜᱟ ᱫᱚ ᱠᱤᱱᱛᱩ ᱴᱷᱤᱠ ᱫᱚᱦᱚ ᱢᱮᱱᱟᱜᱼᱟ᱾ ᱠᱤᱱᱛᱩ ᱦᱩᱭᱩᱜ ᱠᱟᱱᱟ ᱟᱠᱚ, ᱚᱱᱮ ᱵᱟᱹᱧ ᱢᱮᱱᱫᱟ ᱡᱮ ᱟᱠᱚᱣᱟᱜ ᱦᱚᱸᱛᱚ ᱢᱤᱫᱴᱮᱱ ᱨᱩᱞᱥ ᱢᱮᱱᱟᱜᱼᱟ, ᱡᱚᱛᱚ ᱦᱚᱲᱟᱜ ᱜᱮ ᱢᱤᱫᱴᱮᱱ ᱨᱩᱞᱥ ᱢᱮᱱᱟᱜᱼᱟ᱾ ᱟᱠᱚᱣᱟᱜ ᱱᱤᱭᱚᱢ ᱢᱮᱱᱟᱜᱼᱟ᱾ ᱟᱫᱚ ᱚᱱᱟ ᱱᱤᱭᱚᱢ ᱠᱷᱚᱡ ᱫᱚ ᱵᱟᱠᱚ ᱩᱰᱩᱠ ᱫᱟᱲᱮᱭᱟᱜ ᱠᱟᱱᱟ᱾ ᱛᱚᱠᱷᱚᱱ ᱜᱮ ᱦᱩᱭᱩᱜ ᱠᱟᱱᱟ ᱱᱚᱣᱟ ᱡᱟᱭᱜᱟ ᱨᱮᱫᱚ ᱦᱚᱭᱛᱳ ᱟᱨ ᱵᱟᱵᱚ ᱪᱟᱞᱟᱣ ᱫᱟᱲᱮᱭᱟᱜ ᱠᱟᱱᱟ ᱡᱚᱛᱚ ᱦᱚᱲ᱾ ᱴᱷᱤᱠ ᱜᱮᱭᱟ, ᱱᱤᱛᱚᱜ ᱠᱟᱛᱷᱟ ᱨᱮᱭᱟᱜ ᱠᱟᱛᱷᱟ ᱧᱮᱞᱚᱜᱚᱜ ᱠᱟᱱᱟ, ᱢᱤᱫ ᱦᱚᱲ ᱡᱚᱠᱷᱚᱱᱮ ᱫᱟᱹᱣᱲᱟᱹ ᱨᱮ ᱵᱟᱯᱞᱟᱜ ᱠᱟᱱᱟ ᱤᱥᱟᱹᱭ ᱦᱚᱲ, ᱛᱚᱠᱷᱚᱱ ᱤᱥᱟᱹᱭ ᱦᱚᱲᱟᱜ ᱴᱷᱮᱞᱟ ᱛᱮ ᱩᱱᱤ ᱟᱨ ᱵᱟᱭ ᱥᱟᱢᱞᱟᱣ ᱫᱟᱲᱮᱭᱟᱜ ᱠᱟᱱᱟ᱾ ᱠᱤᱱᱛᱩ ᱤᱧᱟᱹᱜ ᱦᱩᱫᱤᱥ ᱫᱚ ᱦᱩᱭᱩᱜ ᱠᱟᱱᱟ ᱱᱚᱝᱠᱟ, ᱱᱤᱛᱚᱜ ᱩᱱᱤ ᱡᱩᱫᱤ ᱥᱟᱱᱟ ᱢᱮᱱᱟᱜ ᱛᱟᱭ ᱠᱷᱟᱡ ᱥᱚᱢᱚᱥᱥᱟ ᱫᱚ ᱚᱠᱟᱨᱮ? ᱟᱨ ᱢᱤᱫᱴᱮᱡ ᱡᱤᱱᱤᱥ ᱫᱚ ᱦᱩᱭᱩᱜ ᱠᱟᱱᱟ, ᱱᱚᱜᱼᱚᱭ ᱥᱤᱸᱫᱩᱨ ᱵᱚ ᱢᱮᱱᱮᱫ ᱠᱟᱱ, ᱵᱟᱝ? ᱥᱤᱸᱫᱩᱨ ᱫᱚ ᱠᱤᱱᱛᱩ ᱱᱚᱣᱟ ᱨᱮᱭᱟᱜ ᱵᱮᱠᱠᱷᱟ ᱦᱚᱸ ᱠᱤᱱᱛᱩ ᱟᱹᱰᱤ ᱡᱷᱟᱹᱞ ᱨᱮ ᱢᱮᱱᱟᱜᱼᱟ, ᱦᱮᱸ? ᱥᱤᱸᱫᱩᱨ ᱦᱤᱡᱩᱜ ᱨᱮᱭᱟᱜ, ᱱᱚᱣᱟ ᱡᱮ ᱮᱠᱮᱵᱟᱨᱮ ᱥᱟᱱᱛᱟᱲᱟᱜ ᱠᱟᱱᱟ, ᱚᱱᱟ ᱦᱚᱸ ᱵᱟᱝ ᱠᱟᱱᱟ᱾ ᱚᱱᱟ ᱦᱚᱸ ᱵᱟᱝ ᱠᱟᱱᱟ᱾ ᱵᱟᱝ? ᱛᱟᱦᱞᱮ ᱱᱤᱛᱚᱜ ᱢᱤᱫ ᱦᱚᱲ ᱫᱚ ᱢᱩᱫᱟᱹᱢᱮ ᱢᱮᱱᱫᱟ, ᱢᱤᱫ ᱦᱚᱲ ᱫᱚ ᱥᱤᱸᱫᱩᱨᱮ ᱢᱮᱱᱫᱟ, ᱱᱚᱰᱮ ᱜᱮᱛᱚ ᱠᱚᱱᱯᱷᱞᱤᱠᱴ ᱫᱚ᱾ ᱠᱤᱱᱛᱩ ᱵᱟᱯᱞᱟ ᱡᱮ ᱫᱚᱥ ᱥᱟᱢᱟᱝ ᱨᱮ ᱦᱩᱭᱩᱜ ᱠᱟᱱᱟ, ᱟᱵᱚᱣᱟᱜ ᱥᱚᱢᱟᱡᱽ ᱛᱟᱞᱟᱨᱮ ᱦᱩᱭᱩᱜ ᱠᱟᱱᱟ, ᱚᱱᱟ ᱜᱮᱛᱚ ᱟᱥᱚᱞ ᱠᱟᱛᱷᱟ ᱫᱚ᱾ ᱟᱫᱚ ᱚᱱᱟ ᱡᱟᱭᱜᱟ ᱨᱮᱧ ᱢᱮᱱ ᱠᱮᱭᱟ ᱡᱮ ᱛᱷᱚᱲᱟ ᱜᱟᱱ ᱟᱥᱚᱞᱮ ᱟᱵᱚᱣᱟᱜ ᱥᱚᱡᱽᱡᱚ ᱟᱨ ᱫᱷᱳᱨᱡᱚ ᱨᱮᱭᱟᱜ ᱠᱷᱚᱢᱚᱛᱟ ᱵᱟᱹᱱᱩᱜ ᱛᱟᱵᱚᱱᱟ᱾ ᱟᱨ ᱵᱟᱰᱟᱭ ᱵᱟᱹᱱᱩᱜ ᱛᱟᱵᱚᱱ ᱛᱮ ᱥᱚᱵ ᱥᱚᱢᱚᱭ ᱵᱚᱱ ᱢᱮᱱᱫᱟ, "ᱦᱟᱱᱟ ᱫᱚ ᱵᱟᱹᱲᱤᱡ ᱜᱮᱭᱟ, ᱦᱟᱱᱟ ᱫᱚ ᱵᱟᱹᱲᱤᱡ ᱜᱮᱭᱟ᱾" ᱞᱟᱦᱟ ᱫᱚ ᱦᱩᱭᱩᱜ ᱠᱟᱱᱟ ᱟᱵᱚ ᱵᱟᱲᱟᱭ ᱞᱟᱜᱟᱣ ᱵᱚᱱᱟ᱾ ᱵᱟᱲᱟᱭ ᱛᱟᱭᱚᱢ ᱟᱫᱚ ᱢᱤᱫᱴᱮᱱ ᱡᱟᱭᱜᱟ ᱨᱮ ᱪᱟᱞᱟᱜ ᱞᱟᱜᱟᱣ ᱵᱚᱱᱟ᱾ ᱱᱤᱭᱟᱹ ᱥᱚᱢᱚᱭ ᱨᱮ, ᱚᱱᱟᱛᱮ ᱵᱟᱨ ᱵᱟᱨᱤᱧ ᱢᱮᱱᱫᱟ, ᱱᱤᱭᱟᱹ ᱥᱚᱢᱚᱭ ᱨᱮ ᱦᱮᱡ ᱠᱟᱛᱮ ᱦᱚᱸ ᱡᱩᱫᱤ ᱫᱷᱚᱨᱚᱢ ᱨᱮᱭᱟᱜ ᱵᱚ ᱨᱟᱯᱟᱡᱚᱜ ᱠᱷᱟᱡ, ᱛᱟᱦᱚᱞᱮ ᱴᱷᱤᱠ ᱫᱚ ᱵᱟᱝ᱾ ᱟᱭᱢᱟ ᱤᱭᱩᱨᱳᱯ ᱠᱟᱱᱴᱨᱤ ᱨᱮ ᱢᱮᱱᱟᱜᱼᱟ, ᱦᱮᱸ, ᱤᱭᱩᱨᱳᱯ ᱠᱟᱱᱴᱨᱤ ᱨᱮ ᱦᱚᱲ ᱫᱷᱚᱨᱚᱢ ᱜᱮ ᱵᱟᱠᱚ ᱫᱷᱚᱨᱚᱢ ᱮᱫᱟ᱾ ᱪᱮᱫᱟᱜ? ᱩᱱᱠᱩ ᱫᱚ ᱡᱤᱭᱚᱱ ᱫᱚ ᱵᱟᱠᱚ ᱠᱷᱮᱢᱟᱣ ᱮᱫᱟ᱾ ᱤᱧ ᱫᱚ ᱚᱱᱟ ᱡᱟᱭᱜᱟ ᱨᱮᱦᱚᱸ ᱵᱟᱹᱧ ᱢᱮᱱᱫᱟ ᱡᱮ ᱫᱷᱚᱨᱚᱢ ᱫᱚ ᱱᱤᱡᱮᱨᱟᱜ ᱯᱟᱹᱛᱭᱟᱹᱣ ᱠᱟᱱᱟ᱾ ᱫᱷᱚᱨᱚᱢ ᱚᱱᱟ ᱤᱭᱟᱹᱛᱮ ᱦᱩᱭᱩᱜ ᱠᱟᱱᱟ, ᱢᱤᱫ ᱫᱷᱚᱨᱚᱢ ᱨᱮᱱ ᱦᱚᱲ ᱟᱨ ᱢᱤᱫ ᱫᱷᱚᱨᱚᱢ ᱨᱮᱱ ᱡᱟᱛᱮ ᱵᱟᱭ ᱟᱜᱷᱟᱛᱤ, ᱠᱚᱥᱴᱚ ᱵᱟᱭ ᱮᱢᱟᱭ, ᱟᱭᱟᱜ ᱫᱷᱚᱨᱚᱢ ᱟᱡᱛᱮ ᱯᱟᱞᱚᱱᱟ᱾ ᱧᱮᱞᱚᱜᱚᱜ ᱠᱟᱱᱟ, ᱩᱱᱤ ᱦᱚᱲ ᱡᱩᱫᱤ ᱥᱟᱱᱟ ᱢᱮᱱᱟᱜ ᱠᱷᱟᱡ ᱟᱢᱟᱜ ᱫᱷᱚᱨᱚᱢ ᱨᱮ ᱦᱤᱡᱩᱜᱼᱟ᱾ ᱱᱚᱣᱟ ᱫᱷᱚᱨᱚᱢ ᱤᱫᱤ ᱠᱟᱛᱮ ᱦᱚᱸ ᱟᱹᱰᱤ ᱨᱚᱠᱚᱢ ᱨᱟᱡᱽᱟᱹᱨᱤ ᱦᱩᱭᱩᱜ ᱠᱟᱱᱟ, ᱢᱮᱱᱠᱷᱟᱱ ᱚᱞᱚᱜ ᱯᱟᱲᱦᱟᱣ ᱤᱫᱤ ᱠᱟᱛᱮ ᱫᱚ ᱵᱟᱠᱚ ᱨᱟᱯᱟᱪᱟᱜ ᱠᱟᱱᱟ᱾ ᱚᱞᱚᱜ ᱯᱮ, ᱯᱟᱲᱦᱟᱜ ᱯᱮ, ᱱᱟᱯᱟᱭ ᱛᱮ ᱚᱞᱚᱜ ᱯᱮ, ᱯᱟᱲᱦᱟᱜ ᱯᱮ, ᱱᱚᱣᱟ ᱫᱚ ᱚᱠᱚᱭ ᱦᱚᱸ ᱵᱟᱝᱠᱚ ᱢᱮᱱᱮᱫᱼᱟ᱾ ᱚᱠᱚᱭ ᱨᱟᱡᱽᱟᱹᱨᱤ ᱨᱮᱱ ᱦᱚᱲ ᱦᱚᱸ ᱵᱟᱠᱚ ᱢᱮᱱᱮᱫᱼᱟ, ᱱᱟᱯᱟᱭ ᱛᱮ ᱯᱟᱲᱦᱟᱜ ᱯᱮ, ᱡᱮ ᱟᱢ ᱜᱚᱲᱚᱧ ᱮᱢᱟᱢᱟ ᱥᱮ ᱟᱢᱟᱜ ᱥᱟᱶᱛᱟ ᱜᱚᱲᱚᱧ ᱮᱢᱟᱭᱟ᱾ ᱟᱫᱚ ᱦᱚᱸᱜᱼᱚ ᱱᱚᱣᱟ ᱡᱟᱭᱜᱟ ᱨᱮ ᱱᱤᱛᱚᱜ ᱫᱚ ᱟᱥᱚᱞᱮ ᱦᱤᱡᱩᱜ ᱞᱟᱜᱟᱣ ᱵᱚᱱᱟ᱾ ᱰᱤᱥᱤᱥᱚᱱ ᱫᱚ ᱦᱩᱭᱩᱜ ᱠᱟᱱᱟ, ᱩᱱᱤ ᱠᱷᱟᱹᱞᱤ ᱚᱞᱚᱜ ᱯᱟᱲᱦᱟᱣ ᱛᱮᱭ ᱦᱚᱲ ᱦᱚᱪᱚ ᱞᱮᱱ ᱜᱮ ᱥᱮ ᱦᱚᱲ ᱞᱮᱱ ᱜᱮ, ᱟᱭᱟᱜ ᱡᱤᱣᱤ ᱠᱷᱮᱢᱟᱣ ᱞᱟᱹᱜᱤᱫ ᱱᱤᱛᱚᱜ ᱡᱟᱦᱟᱸ ᱛᱤᱱᱟᱹᱜ ᱜᱮᱢ ᱡᱟᱦᱟᱱᱟᱜ ᱮᱢ ᱢᱮᱱ, ᱚᱱᱟ ᱠᱚ ᱢᱮᱱ ᱞᱮᱠᱟ ᱡᱮ ᱟᱵᱚᱣᱟᱜ ᱡᱩᱫᱤ ᱡᱚᱢ ᱵᱟᱝ ᱛᱟᱦᱮᱱ ᱠᱷᱟᱡ ᱟᱵᱚᱣᱟᱜ ᱫᱩᱞᱟᱹᱲ ᱦᱚᱸ ᱵᱚᱞᱮ ᱡᱟᱱᱞᱟ ᱛᱮᱭ ᱫᱟᱹᱲᱟ, ᱚᱱᱠᱟᱱᱟᱜ ᱠᱟᱛᱷᱟ ᱢᱮᱱᱟᱜᱼᱟ ᱵᱟᱝ? ᱱᱤᱛᱚᱜ ᱟᱢᱟᱜ ᱡᱚᱢ ᱡᱩᱫᱤ ᱵᱟᱝ ᱛᱟᱦᱮᱱ ᱠᱷᱟᱡ, ᱧᱮᱞᱚᱜᱚᱜ ᱠᱟᱱᱟ ᱟᱢ ᱫᱚ ᱚᱱᱟ ᱫᱷᱚᱨᱚᱢ ᱦᱚᱸ ᱵᱟᱝ ᱛᱟᱦᱮᱱ ᱛᱟᱢᱟ, ᱵᱟᱢ ᱴᱤᱠᱟᱹᱣ ᱫᱟᱲᱮᱭᱟᱜᱼᱟ᱾ ᱟᱫᱚ ᱚᱱᱟᱛᱮ ᱚᱞᱚᱜ ᱯᱟᱲᱦᱟᱣ ᱫᱚ ᱱᱤᱦᱟᱹᱛ ᱜᱮ ᱞᱟᱹᱠᱛᱤ ᱠᱟᱱᱟ᱾ ᱱᱤᱛᱚᱜ ᱦᱚᱸ ᱟᱵᱚᱨᱮᱱ ᱦᱚᱲ ᱫᱚ ᱛᱤᱱᱟᱹᱜ ᱯᱟᱨᱥᱮᱱᱴ ᱪᱚ, ᱟᱹᱰᱤ ᱠᱚᱢ ᱯᱟᱨᱥᱮᱱᱴᱮᱡᱽ ᱨᱮ ᱢᱮᱱᱟᱜ ᱠᱚᱣᱟ᱾ ᱟᱹᱛᱩ ᱫᱤᱥᱚᱢ ᱪᱟᱞᱟᱣ ᱞᱮᱱᱠᱷᱟᱱ ᱜᱮ ᱛᱚ ᱢᱤᱫᱴᱟᱝ ᱟᱹᱛᱩ ᱨᱮ ᱢᱚᱬᱮ ᱛᱩᱨᱩᱭ ᱦᱚᱲ ᱜᱮ ᱥᱮ 70 ᱜᱚᱴᱟᱝ ᱜᱮ ᱚᱞᱚᱜ ᱯᱟᱲᱦᱟᱜ ᱦᱚᱲ ᱠᱚ ᱧᱟᱢᱚᱜᱼᱟ, ᱪᱟᱹᱠᱨᱤ ᱵᱟᱹᱠᱨᱤ ᱦᱚᱲ ᱠᱚ ᱧᱟᱢᱚᱜᱼᱟ᱾ ᱟᱹᱰᱤ ᱠᱚᱢ ᱠᱚ ᱪᱟᱹᱠᱨᱤ ᱠᱟᱱᱟ᱾ ᱟᱹᱰᱤ ᱟᱹᱰᱤ ᱠᱚᱢ ᱦᱚᱲ ᱠᱚ ᱪᱟᱹᱠᱨᱤ ᱠᱟᱱᱟ᱾ ᱪᱟᱹᱠᱨᱤ ᱢᱟ ᱠᱚᱢ ᱜᱮ, ᱚᱞᱚᱜ ᱯᱟᱲᱦᱟᱣ ᱦᱚᱲ ᱦᱚᱸ ᱟᱹᱰᱤ ᱜᱮ ᱠᱚᱢ ᱢᱮᱱᱟᱜ ᱠᱚᱣᱟ᱾ ᱱᱚᱣᱟ ᱩᱱᱟᱹᱜ ᱫᱤᱥᱟᱹ ᱵᱟᱝ ᱠᱚ ᱫᱤᱥᱟᱹ ᱫᱟᱲᱮᱭᱟᱜ ᱠᱟᱱᱟ, ᱵᱟᱝ ᱠᱚ ᱦᱩᱫᱤᱥ ᱫᱟᱲᱮᱭᱟᱜ ᱠᱟᱱᱟ, ᱱᱚᱣᱟ ᱤᱫᱤ ᱠᱟᱛᱮ ᱪᱮᱫ ᱵᱚᱱ ᱪᱤᱠᱟᱹᱭᱟ, ᱵᱟᱝ ᱵᱚᱱ ᱪᱤᱠᱟᱹᱭᱟ᱾ ᱦᱮᱸ, ᱚᱱᱟ ᱠᱟᱱ ᱜᱮᱭᱟ ᱵᱤᱥᱚᱭ᱾ ᱚᱱᱟ ᱤᱭᱟᱹ ᱛᱮᱜᱮ ᱤᱧ ᱫᱚᱧ ᱢᱮᱱᱫᱟ, ᱛᱤᱱᱟᱹᱜ ᱜᱟᱱ ᱟᱵᱚᱨᱮᱱ ᱟᱭᱳ ᱵᱟᱵᱟ ᱠᱚ ᱢᱮᱱᱟᱜ ᱠᱚ, ᱥᱮ ᱜᱷᱟᱨᱚᱸᱡᱽ ᱨᱮᱱ ᱚᱠᱚᱭ ᱠᱚ ᱢᱩᱠᱷᱤᱭᱟᱹ ᱠᱚ ᱢᱮᱱᱟᱜ ᱠᱚᱣᱟ, ᱟᱵᱚᱨᱮᱱ ᱜᱤᱫᱽᱨᱟᱹ ᱠᱚ ᱱᱤᱛᱚᱜ ᱫᱚ ᱯᱟᱲᱦᱟᱣ ᱪᱷᱟᱲᱟ ᱫᱚ ᱩᱯᱟᱹᱭ ᱫᱚ ᱵᱟᱹᱱᱩᱜ ᱛᱟᱵᱚᱱᱟ᱾ ᱱᱤᱛᱚᱜ ᱟᱭᱢᱟ ᱩᱛᱟᱹᱨ ᱢᱮᱥᱤᱱ ᱠᱚ ᱦᱩᱭᱮᱱᱟ, ᱦᱮᱸ? ᱛᱚ ᱦᱩᱲᱩ ᱦᱚᱸ ᱜᱮᱫᱚᱜᱚᱜ ᱠᱟᱱᱟ, ᱦᱩᱲᱩ ᱦᱚᱸ ᱨᱚᱦᱚᱭᱚᱜ ᱠᱟᱱᱟ, ᱦᱩᱲᱩ ᱦᱚᱸ ᱛᱤᱠᱤᱜ ᱠᱟᱱᱟ᱾ ᱟᱥᱛᱮ ᱟᱥᱛᱮ ᱠᱤᱱᱛᱩ ᱠᱟᱹᱢᱤ ᱠᱚᱢ ᱪᱟᱵᱟᱜ ᱠᱟᱱ ᱛᱟᱵᱚᱱᱟ᱾ ᱧᱮᱞᱚᱜᱚᱜ ᱠᱟᱱᱟ ᱦᱚᱭᱛᱳ ᱟᱹᱰᱤ ᱡᱷᱟᱹᱞ ᱵᱟᱠᱚ ᱯᱟᱲᱦᱟᱣ ᱫᱟᱲᱮᱭᱟᱜ ᱠᱟᱱᱟ, ᱛᱟᱦᱚᱞᱮ ᱫᱚ ᱦᱩᱭᱩᱜ ᱠᱟᱱᱟ ᱴᱮᱠᱱᱤᱠᱮᱞ ᱥᱟᱭᱤᱰ ᱥᱮ ᱢᱟᱱᱮ ᱟᱢᱟᱜ ᱯᱟᱲᱦᱟᱣ ᱚᱱᱩᱡᱟᱭᱤ ᱚᱠᱟᱴᱟᱜ ᱥᱟᱭᱤᱰ ᱨᱮ ᱟᱢ ᱴᱨᱮᱱᱤᱝ ᱦᱟᱛᱟᱣ ᱠᱟᱛᱮ ᱟᱢᱟᱜ ᱡᱤᱭᱚᱱᱮᱢ ᱠᱷᱟᱢᱟᱣ ᱫᱟᱲᱮᱭᱟᱜᱼᱟ, ᱱᱚᱣᱟ ᱫᱚ ᱴᱷᱤᱠ᱾ ᱟᱨ ᱵᱟᱨ ᱵᱟᱨ ᱚᱠᱟᱴᱟᱜ ᱵᱤᱥᱚᱭᱤᱧ ᱢᱮᱱᱫᱟ ᱡᱮ ᱛᱤᱱᱟᱹᱜ ᱡᱷᱟᱹᱞ ᱵᱚ ᱞᱟᱦᱟ ᱫᱟᱲᱮᱭᱟᱜ, ᱚᱞᱚᱜ ᱯᱟᱲᱦᱟᱣ ᱫᱚ ᱡᱟᱛᱮ ᱟᱵᱚ ᱠᱚᱨᱮᱱ ᱜᱤᱫᱽᱨᱟᱹ ᱠᱚᱴᱷᱮᱱ ᱛᱟᱦᱮᱱ᱾ ᱛᱮᱦᱮᱧ ᱧᱮᱞᱚᱜᱚᱜ ᱠᱟᱱᱟ, ᱡᱩᱫᱤ ᱚᱞᱚᱜ ᱯᱟᱲᱦᱟᱜ ᱵᱟᱝ ᱵᱟᱰᱟᱭ ᱵᱮᱜᱚᱨ ᱛᱮ ᱩᱱᱟᱹᱜ ᱫᱤᱱ ᱦᱚᱸᱵᱚ ᱮᱲᱮᱭᱮ ᱠᱟᱱᱟ᱾ ᱦᱮᱸ, ᱛᱮᱦᱮᱧ ᱥᱟᱵ ᱠᱟᱢ ᱟᱵᱚᱨᱮᱱ ᱛᱤᱞᱠᱟᱹ ᱢᱟᱹᱡᱷᱤ ᱛᱟᱦᱮᱸ ᱠᱟᱱᱟ, ᱛᱤᱞᱠᱟᱹ ᱢᱟᱹᱡᱷᱤ ᱵᱟᱵᱟᱭ ᱛᱟᱦᱮᱸ ᱠᱟᱱᱟ, ᱩᱱᱤ ᱜᱮᱛᱚ ᱮᱦᱚᱵ ᱞᱮᱫᱟ ᱱᱚᱣᱟ ᱵᱷᱟᱨᱚᱛ ᱫᱤᱥᱚᱢ ᱢᱚᱛᱚ ᱫᱚ ᱵᱟᱝ, ᱱᱚᱣᱟ ᱩᱯᱚᱢᱚᱦᱟᱫᱮᱥ, ᱱᱚᱣᱟ ᱩᱯᱚᱢᱚᱦᱟᱫᱮᱥ ᱨᱮ ᱥᱟᱱᱛᱟᱞ ᱠᱚ ᱵᱷᱤᱛᱨᱤ ᱨᱮ ᱯᱟᱹᱦᱤᱞ ᱩᱱᱤ ᱜᱮᱛᱚ ᱥᱚᱭᱱᱤᱠ ᱮ ᱛᱟᱦᱮᱸ ᱠᱟᱱ ᱛᱟᱵᱚᱱᱟ᱾ ᱯᱷᱟᱥᱴ ᱯᱷᱨᱤᱰᱚᱢ ᱯᱷᱟᱭᱴᱟᱨ ᱡᱟᱦᱟᱸᱭ ᱛᱟᱦᱮᱸ ᱯᱷᱨᱤᱰᱚᱢ ᱯᱷᱟᱭᱴᱟᱨ ᱮ ᱛᱟᱦᱮᱸ ᱠᱟᱱᱟ᱾ ᱤᱱᱟᱹ ᱛᱟᱭᱚᱢ ᱟᱵᱚ ᱵᱚ ᱧᱮᱞᱟ ᱡᱮ ᱥᱤᱫᱩ ᱠᱟᱹᱱᱦᱩ, ᱪᱟᱸᱫᱽ ᱵᱷᱳᱭᱨᱳᱵ, ᱱᱩᱠᱩ ᱵᱚᱭᱦᱟ᱾ ᱧᱮᱞᱟᱵᱚ ᱦᱚᱭᱛᱳ ᱚᱱᱟ ᱚᱠᱛᱮ ᱨᱮ ᱤᱝᱨᱮᱡᱽ ᱥᱮ ᱵᱨᱤᱴᱤᱥ ᱥᱚᱨᱠᱟᱨ ᱨᱮᱱ ᱚᱠᱚᱭ ᱥᱚᱭᱱᱚ ᱥᱟᱢᱚᱱᱛᱚ ᱠᱚ ᱛᱟᱦᱮᱸ ᱠᱟᱱ, ᱩᱱᱠᱩᱣᱟᱜ ᱚᱱᱟ ᱚᱥᱛᱨᱚ ᱴᱷᱮᱡ ᱵᱟᱵᱚ ᱴᱤᱠᱟᱹᱣ ᱫᱟᱲᱮ ᱠᱟᱜᱼᱟ᱾ ᱪᱮᱫᱟᱜ? ᱛᱮᱦᱮᱧ ᱫᱚ ᱟᱵᱚ ᱟᱜ ᱥᱟᱨ ᱛᱮᱵᱚ ᱞᱟᱹᱲᱦᱟᱹᱭᱚᱜ ᱠᱟᱱᱟ᱾ ᱟᱜ ᱥᱟᱨ ᱛᱮᱵᱚ ᱞᱟᱹᱲᱦᱟᱹᱭᱚᱜ ᱩᱱ ᱦᱚᱸ ᱟᱜ ᱥᱟᱨ ᱜᱮ ᱛᱟᱦᱮᱸ ᱠᱟᱱᱟ ᱟᱨ ᱱᱤᱛᱚᱜ ᱦᱚᱸ ᱟᱜ ᱥᱟᱨ ᱜᱮᱵᱚᱱ ᱱᱤᱛᱚᱜ ᱦᱚᱸ ᱛᱟᱦᱮᱸ ᱠᱟᱱᱟ᱾ ᱟᱫᱚ ᱚᱱᱟ ᱡᱟᱭᱜᱟ ᱨᱮ ᱱᱤᱛᱚᱜ ᱫᱚ ᱵᱚᱞᱮ ᱟᱹᱰᱤ ᱡᱳᱨᱟᱞ ᱚᱥᱛᱨᱚ ᱥᱟᱵ ᱞᱟᱜᱟᱜᱼᱟ᱾ ᱵᱟᱱᱫᱩᱠ ᱫᱚ ᱵᱟᱝ, ᱱᱤᱛᱚᱜ ᱫᱚ ᱠᱚᱞᱚᱢ᱾ ᱠᱚᱞᱚᱢ᱾ ᱠᱚᱞᱚᱢ ᱚᱥᱛᱨᱚ ᱥᱟᱵ ᱞᱟᱜᱟᱜᱼᱟ᱾ ᱟᱢᱟᱜ ᱵᱨᱮᱱ ᱛᱮ, ᱵᱩᱫᱽᱫᱷᱤ ᱛᱮ ᱞᱟᱦᱟ ᱪᱟᱞᱟᱜ ᱞᱟᱜᱟᱣ ᱟᱢᱟ᱾ ᱟᱢᱟᱜ ᱟᱹᱭᱫᱟᱹᱨᱤ ᱠᱚ ᱦᱟᱢᱮᱴ ᱞᱟᱹᱜᱤᱫ ᱵᱟᱢ ᱯᱟᱲᱦᱟᱣ ᱠᱟᱜ ᱠᱷᱟᱡ ᱪᱤᱠᱟᱹᱛᱮᱢ ᱵᱟᱲᱟᱭᱟ? ᱚᱱᱟ ᱤᱭᱟᱹᱛᱮ ᱤᱧᱟᱹᱜ ᱠᱟᱛᱷᱟ ᱫᱚ ᱦᱩᱭᱩᱜ ᱠᱟᱱᱟ, ᱟᱵᱚᱣᱟᱜ ᱡᱤᱝᱜᱤ ᱠᱷᱮᱢᱟᱣ ᱞᱟᱹᱜᱤᱫ, ᱡᱤᱭᱚᱱ ᱠᱷᱮᱢᱟᱣ ᱞᱟᱹᱜᱤᱫ ᱚᱞᱚᱜ ᱯᱟᱲᱦᱟᱜ ᱢᱟᱱᱮ ᱵᱮᱛᱤᱠᱨᱚᱢ ᱫᱚ ᱟᱨ ᱪᱮᱫ ᱦᱚᱸ ᱵᱟᱝ᱾ ᱚᱱᱟ ᱤᱭᱟᱹᱛᱮ ᱟᱵᱚ ᱠᱚᱨᱮᱱ ᱜᱤᱫᱽᱨᱟᱹ ᱞᱟᱦᱟ ᱞᱟᱹᱜᱤᱫ ᱢᱩᱞ ᱠᱟᱛᱷᱟ ᱠᱟᱱ ᱜᱮᱭᱟ ᱡᱮ ᱚᱞᱚᱜ ᱯᱟᱲᱦᱟᱜ᱾ ᱚᱞᱚᱜ ᱯᱟᱲᱦᱟᱣ ᱢᱟᱱᱮ ᱥᱮᱬᱟ ᱞᱮᱠᱷᱟᱱ ᱱᱚᱣᱟ ᱨᱟᱯᱟᱪᱟᱜ ᱡᱟᱦᱟᱸ ᱛᱤᱱᱟᱹᱜ ᱢᱮᱱᱟᱜ ᱛᱟᱵᱚᱱᱟ, ᱚᱱᱟ ᱦᱚᱸ ᱵᱟᱹᱭ ᱵᱟᱹᱭᱛᱮ ᱪᱟᱵᱟᱜᱼᱟ᱾ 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 ᱱᱚᱣᱟ ᱡᱟᱦᱟᱸ ᱛᱤᱱᱟᱹᱜ ᱜᱮ ᱮᱯᱮᱨᱦᱮᱸᱰᱮ ᱦᱩᱭᱩᱜ ᱠᱟᱱᱟ, ᱫᱷᱚᱨᱚᱢ ᱤᱫᱤ ᱠᱟᱛᱮ, ᱡᱟᱦᱟᱸ ᱥᱟᱶᱛᱟ ᱤᱫᱤ ᱠᱟᱛᱮ, ᱡᱟᱦᱟᱸ ᱨᱟᱯᱟᱪᱟᱜ ᱪᱟᱞᱟᱜ ᱠᱟᱱᱟ, ᱡᱚᱛᱚᱣᱟᱜ ᱵᱟᱹᱭ ᱵᱟᱹᱭᱛᱮ ᱛᱮᱦᱮᱧ ᱟᱵᱚ ᱵᱚ ᱧᱮᱞ ᱠᱮᱫᱟ, ᱱᱚᱜᱼᱚᱭ ᱧᱮᱞ ᱢᱮ, ᱵᱷᱟᱨᱚᱛ ᱫᱤᱥᱚᱢ ᱨᱮᱱ ᱵᱚᱝᱥᱳদ্ভᱩᱛᱚ ᱠᱟᱱᱟᱭ ᱵᱟᱝ, ᱨᱤᱥᱤ ᱥᱳᱱᱟᱠ, ᱦᱮᱸ, ᱤᱝᱞᱮᱱᱰ ᱨᱮᱱ ᱚᱠᱚᱭᱴᱟᱜ ᱱᱤᱛᱚᱜ ᱟᱵᱚᱨᱮᱱ ᱯᱨᱚᱫᱷᱟᱱ ᱢᱚᱱᱛᱨᱤ, ᱦᱮᱸ? ᱟᱫᱚ ᱛᱟᱦᱚᱞᱮ ᱫᱚ ᱦᱩᱭᱩᱜ ᱠᱟᱱᱟ, ᱛᱤᱱᱟᱹᱜ ᱟᱸᱴ ᱠᱷᱩᱥᱤ ᱵᱷᱟᱨᱚᱛ ᱫᱤᱥᱚᱢ ᱨᱮᱱ ᱦᱚᱲ ᱠᱚ ᱥᱮ ᱱᱚᱣᱟ ᱮᱥᱤᱭᱟ ᱨᱮᱱ ᱦᱚᱲ ᱠᱚ ᱛᱤᱱᱟᱹᱜ ᱠᱷᱩᱥᱤ ᱡᱮ ᱤᱝᱨᱮᱡᱽ ᱫᱤᱥᱚᱢ ᱨᱮ ᱪᱟᱞᱟᱣ ᱠᱟᱛᱮ ᱛᱮᱦᱮᱧ ᱢᱤᱫᱴᱮᱱ ᱞᱟᱹᱴᱩ ᱦᱩᱫᱟᱹ ᱨᱮ ᱢᱮᱱᱟᱭᱟ᱾ ᱱᱚᱰᱮ ᱦᱚᱸ ᱵᱷᱟᱨᱚᱛ ᱫᱤᱥᱚᱢ ᱨᱮᱦᱚᱸ ᱵᱷᱟᱨᱚᱛ ᱫᱤᱥᱚᱢ ᱡᱟᱦᱟᱸᱭ ᱨᱟᱥᱴᱨᱚᱯᱚᱛᱤ ᱢᱮᱱᱟᱭᱟ, ᱯᱨᱮᱥᱤᱰᱮᱱᱴ ᱢᱮᱱᱟᱭᱟ, ᱫᱨᱚᱯᱚᱫᱤ ᱢᱩᱨᱢᱩ ᱢᱟᱱᱚᱛᱤᱭᱟᱹ ᱢᱮᱱᱟᱭᱟ, ᱢᱮᱱᱠᱷᱟᱱ ᱨᱟᱹᱥᱠᱟᱹ ᱨᱮᱱᱟᱜ ᱠᱟᱱ ᱜᱮᱭᱟ᱾ ᱨᱟᱹᱥᱠᱟᱹ ᱨᱮᱭᱟᱜ ᱠᱟᱛᱷᱟ ᱠᱟᱱᱟ᱾ ᱧᱮᱞ ᱢᱮ, ᱟᱹᱞᱤᱧᱟᱜ ᱩᱯᱨᱩᱢ ᱵᱟᱹᱱᱩᱜᱼᱟ ᱩᱱᱤ ᱥᱟᱛᱮ, ᱮᱱᱦᱚᱸ ᱟᱞᱮ ᱰᱷᱟᱠᱟ ᱚᱠᱟᱴᱟᱜ ᱟᱞᱮ ᱨᱟᱡᱽᱫᱷᱟᱱᱤ, ᱵᱟᱝᱞᱟᱫᱮᱥ ᱨᱮᱭᱟᱜ ᱨᱟᱡᱽᱫᱷᱟᱱᱤ, ᱚᱱᱟ ᱯᱟᱨᱞᱟᱢᱮᱱᱴ ᱵᱷᱚᱵᱚᱱ ᱥᱟᱢᱟᱝ ᱨᱮ ᱵᱟᱠᱚ ᱛᱤᱸᱜᱩ ᱦᱚᱪᱚᱣᱟᱜᱼᱟ ᱯᱩᱞᱤᱥ, ᱚᱸᱰᱮ ᱵᱟᱠᱚ ᱢᱤᱪᱷᱤᱞ ᱢᱤᱴᱤᱝ ᱦᱚᱪᱚᱣᱟᱜᱼᱟ᱾ ᱮᱱᱦᱤᱞᱳᱜ ᱫᱨᱚᱯᱚᱫᱤ ᱢᱩᱨᱢᱩ ᱛᱤᱥᱮ ᱜᱚᱴᱟᱭᱮᱱᱟ, ᱮᱱᱦᱤᱞᱳᱜ ᱩᱱᱟᱹᱜ ᱜᱟᱱ ᱥᱟᱱᱛᱟᱞ ᱠᱚ ᱱᱤᱭᱮ, ᱮᱴᱟᱜ ᱟᱹᱫᱤᱵᱟᱹᱥᱤ ᱠᱚ ᱱᱤᱭᱮ ᱮᱱᱦᱤᱞᱳᱜ ᱞᱮ ᱮᱱᱮᱡ ᱱᱟᱞᱮ, ᱥᱮᱨᱮᱧ ᱠᱮᱫᱟᱞᱮ, ᱨᱩ ᱠᱮᱫᱟᱞᱮ᱾ ᱦᱮᱸ, ᱪᱮᱫᱟᱜ? ᱱᱚᱣᱟ ᱫᱚ ᱵᱚᱞᱮ ᱡᱟᱹᱛᱤᱭᱟᱜ ᱢᱤᱫᱴᱮᱡ ᱴᱟᱱ᱾ ᱴᱟᱱ ᱢᱮᱱᱟᱜᱼᱟ᱾ ᱡᱟᱹᱛᱤ ᱟᱵᱚᱨᱮᱱ ᱠᱟᱱᱟᱭ᱾ ᱦᱮᱸ, ᱚᱸᱰᱮ ᱫᱚ ᱫᱷᱚᱨᱚᱢ ᱫᱚ ᱵᱟᱭ ᱧᱮᱞ ᱚᱸᱰᱮ ᱫᱚ ᱫᱷᱚᱨᱚᱢ ᱫᱚ ᱵᱟᱭ ᱧᱮᱞ ᱞᱮᱜᱼᱟ᱾ ᱚᱸᱰᱮ ᱫᱚ ᱟᱵᱚᱭᱤᱡ ᱦᱚᱲ ᱠᱟᱱᱟᱭ᱾ ᱟᱵᱚᱭᱤᱡ ᱦᱚᱲ ᱠᱟᱱᱟ, ᱟᱵᱚ ᱥᱟᱱᱛᱟᱲ ᱠᱟᱱᱟᱭ᱾ ᱥᱟᱱᱛᱟᱲ ᱠᱟᱱᱟᱭ᱾ ᱟᱫᱚ ᱱᱚᱜᱼᱚ ᱱᱚᱣᱟ ᱡᱟᱭᱜᱟ ᱨᱮ ᱟᱥᱚᱞᱮ ᱛᱷᱚᱲᱟ ᱜᱟᱱ ᱡᱚᱛᱚᱣᱟᱜ ᱦᱤᱲᱤᱧ ᱠᱟᱛᱮ ᱡᱮ ᱱᱚᱣᱟ ᱡᱟᱭᱜᱟ ᱨᱮ ᱯᱟᱥᱮᱡ ᱛᱷᱚᱲᱟ ᱡᱩᱫᱤ ᱵᱚᱱ ᱞᱟᱦᱟ ᱞᱮᱱ ᱠᱷᱟᱡ ᱵᱩᱜᱤ᱾ ᱟᱨ ᱵᱚᱱ ᱢᱤᱫᱚᱜ ᱢᱟ᱾ ᱟᱵᱚ ᱵᱚᱱ ᱢᱤᱫᱚᱜ ᱢᱟ᱾ ᱟᱵᱚ ᱵᱚ ᱢᱤᱫᱚᱜ ᱢᱟ᱾ ᱚᱱᱟ ᱤᱭᱟᱹᱛᱮ ᱵᱟᱨ ᱵᱟᱨ ᱱᱚᱜᱼᱚᱭ ᱤᱧ ᱟᱨᱦᱚᱸ ᱱᱚᱰᱮ ᱛᱮᱦᱮᱧ ᱤᱧ ᱢᱮᱱ ᱠᱮᱭᱟ, ᱛᱮᱦᱮᱧ ᱫᱮᱥ ᱫᱤᱥᱚᱢ ᱱᱚᱣᱟ ᱱᱤᱭᱩᱡᱽ ᱨᱮ ᱤᱧᱟᱹᱜ ᱟᱨ ᱢᱤᱫᱴᱮᱡ ᱩᱭᱦᱟᱹᱨ ᱢᱮᱱᱟᱜᱼᱟ ᱡᱮ ᱱᱚᱜᱼᱚᱭ ᱱᱤᱛᱚᱜ ᱟᱯᱟᱱ ᱟᱹᱯᱤᱱ ᱢᱮᱱᱟᱜ ᱞᱮᱭᱟ, ᱟᱞᱮ ᱚᱠᱚᱭ ᱠᱚ ᱮᱰᱵᱷᱳᱠᱮᱴ ᱠᱚ ᱢᱮᱱᱟᱜ ᱞᱮ, ᱞᱚᱭᱟᱨ ᱠᱚ ᱢᱮᱱᱟᱜ ᱞᱮ, ᱛᱮᱦᱮᱧ